ᱦᱚᱭᱛᱚ ᱵᱟᱯ ᱨᱮ ᱫᱷᱚᱱ, ᱱᱤᱛ ᱠᱚᱨᱮᱱᱟᱜ ᱠᱟᱛᱷᱟ ᱠᱚᱫᱚ ᱵᱟᱝ ᱠᱟᱱᱟ᱾ ᱮᱱᱟᱝ ᱨᱮ ᱥᱤᱧ ᱵᱚᱸᱜᱟ ᱟᱹᱜᱤᱞ ᱦᱟᱯᱲᱟᱢ ᱠᱚᱣᱟᱜ ᱠᱟᱛᱷᱟ ᱠᱟᱱᱟ ᱵᱟᱯ ᱨᱮ ᱫᱷᱚᱱ᱾ ᱩᱱᱠᱩ ᱜᱮᱠᱚ ᱞᱟᱜ ᱟᱠᱟᱫ, ᱩᱱᱠᱩ ᱜᱮᱠᱚ ᱪᱟᱞ ᱟᱠᱟᱫ, ᱩᱱᱠᱩ ᱜᱮᱠᱚ ᱯᱟᱸᱰ ᱟᱠᱟᱫ, ᱯᱟᱸᱰᱟ ᱠᱚ ᱵᱟᱯ ᱨᱮ ᱫᱷᱚᱱ᱾ ᱩᱱᱠᱩ ᱜᱮ ᱠᱩᱞᱦᱤ ᱢᱩᱪᱟᱹᱫ ᱨᱮ ᱛᱚᱲᱮ ᱥᱩᱛᱟᱹᱢ ᱛᱮ ᱱᱟᱦᱮᱞ ᱜᱟᱴᱠᱮ ᱫᱚᱠᱚ ᱟᱠᱟ ᱫᱚᱦᱚ ᱠᱟᱜᱼᱟ ᱵᱟᱯ ᱨᱮ ᱫᱷᱚᱱ᱾ ᱱᱟᱦᱮᱞ ᱜᱟᱴᱠᱮ ᱫᱚᱠᱚ ᱫᱚᱱ ᱯᱟᱨᱚᱢ, ᱛᱟᱲᱟᱢ ᱯᱟᱨᱚᱢ ᱠᱟᱛᱮ ᱢᱟᱜ ᱟᱵᱚᱱ, ᱵᱮᱱᱟᱣ ᱟᱵᱚᱱ, ᱯᱤᱲ ᱯᱤᱲ ᱵᱚᱱ ᱜᱟᱨ ᱟᱹᱪᱩᱨᱚᱜᱼᱟ ᱵᱟᱯ ᱨᱮ ᱫᱷᱚᱱ᱾ ᱟᱨ ᱠᱟᱛᱷᱟ ᱜᱟᱴᱠᱮ ᱫᱚ ᱱᱤᱛ ᱨᱮᱦᱚᱸ ᱵᱟᱵᱚᱱ ᱫᱚᱱ ᱯᱟᱨᱚᱢ, ᱛᱟᱲᱟᱢ ᱯᱟᱨᱚᱢ ᱫᱟᱲᱮᱭᱟᱜᱼᱟ ᱵᱟᱯ ᱨᱮ ᱫᱷᱚᱱ᱾ ᱡᱚᱦᱟᱨ ᱥᱟᱱᱟᱢ ᱠᱚ, ᱤᱭᱩᱴᱩᱵᱽ ᱪᱮᱱᱮᱞ ᱥᱟᱠᱨᱟ ᱟᱲᱟᱝ ᱠᱷᱚᱱ᱾ ᱛᱮᱦᱮᱧ ᱡᱷᱚᱨᱚᱱ ᱜᱷᱟᱹᱴᱤ ᱡᱟᱦᱮᱨ ᱨᱮ ᱢᱟᱜᱽ ᱵᱚᱸᱜᱟ ᱟᱨ ᱵᱟᱝ ᱢᱟᱜᱽ ᱥᱳᱲᱮ ᱡᱚᱢ ᱦᱩᱭᱱᱟ᱾ ᱡᱟᱦᱳ, ᱱᱚᱣᱟ ᱢᱟᱜᱽ ᱥᱳᱲᱮ ᱡᱚᱢ ᱴᱷᱟᱶ ᱛᱮ ᱱᱚᱣᱟ ᱡᱷᱚᱨᱚᱱ ᱜᱷᱟᱹᱴᱤ ᱢᱟᱜᱽ ᱡᱟᱦᱮᱨ ᱛᱮ ᱟᱭᱢᱟ ᱜᱚᱴᱟᱝ ᱯᱩᱲᱥᱟᱹ ᱨᱤᱱ ᱢᱟᱹᱡᱷᱤ ᱵᱟᱵᱟ ᱠᱚᱠᱚ ᱥᱮᱴᱮᱨ ᱟᱠᱟᱱᱟ᱾ ᱡᱟᱦᱳ, ᱛᱮᱦᱮᱧ ᱱᱚᱣᱟ ᱢᱟᱜᱽ ᱫᱚᱵᱚᱱ ᱢᱮᱛᱟᱜ ᱠᱟᱱᱟ ᱥᱟᱞᱮ ᱨᱮᱱᱟᱜ, ᱥᱮᱨᱢᱟ ᱨᱮᱱᱟᱜ ᱢᱟᱲᱟᱝ ᱯᱩᱭᱞᱩ ᱵᱚᱸᱜᱟ ᱛᱟᱵᱚᱱ, ᱢᱟᱜᱽ ᱵᱚᱸᱜᱟ᱾ ᱱᱚᱣᱟ ᱴᱷᱟᱶᱛᱮ ᱟᱭᱢᱟ ᱜᱚᱴᱟᱝ ᱯᱩᱲᱥᱟᱹ ᱢᱟᱹᱡᱷᱤ ᱵᱟᱵᱟ ᱠᱚᱠᱚ ᱥᱮᱴᱮᱨ ᱟᱠᱟᱱᱟ᱾ ᱟᱨ ᱱᱚᱰᱮ ᱛᱮᱦᱮᱧ ᱱᱚᱣᱟ ᱡᱟᱦᱮᱨ ᱜᱟᱲ ᱨᱮ ᱠᱩᱯᱞᱤ ᱛᱚᱞᱟᱥ ᱢᱟ ᱱᱚᱝᱠᱟ ᱠᱷᱮᱨᱣᱟᱲ ᱵᱤᱨᱟᱹᱫᱟᱹᱞᱤ ᱨᱮ ᱟᱵᱚ ᱠᱚᱴᱷᱮᱱ ᱢᱮᱱᱟᱜᱼᱟ᱾ ᱱᱚᱣᱟ ᱡᱟᱦᱮᱨ ᱜᱟᱲ ᱨᱮ ᱱᱚᱣᱟ ᱢᱟᱜᱽ ᱵᱚᱸᱜᱟ ᱨᱮ ᱥᱟᱞᱮ ᱨᱮ ᱢᱤᱫ ᱡᱤᱠᱷᱟ ᱠᱩᱯᱞᱤ ᱛᱚᱞᱟᱥ ᱦᱩᱭᱩᱜᱼᱟ᱾ ᱱᱟᱣᱟ ᱦᱟᱴᱟᱜ ᱥᱮ ᱢᱟᱨᱮ ᱦᱟᱴᱟᱜ, ᱱᱟᱣᱟ ᱱᱟᱝᱞᱮ ᱥᱮ ᱢᱟᱨᱮ ᱱᱟᱝᱞᱮ, ᱢᱮᱱᱫᱚ ᱟᱵᱚ ᱫᱚ ᱥᱮᱨᱢᱟ ᱨᱮ ᱢᱤᱫ ᱡᱤᱠᱷᱟ ᱡᱟᱦᱟᱸ ᱢᱮᱱᱟᱜ ᱠᱚᱣᱟ ᱢᱟᱹᱡᱷᱤ ᱢᱟᱯᱟᱧᱡᱤ, ᱱᱩᱠᱩ ᱠᱚ ᱵᱚᱫᱚᱞ ᱨᱮᱱᱟᱜ ᱦᱚᱸ ᱟᱵᱚᱱᱟᱜ ᱢᱤᱫᱴᱟᱝ ᱵᱤᱦᱤᱛ ᱞᱮᱠᱟᱛᱮ ᱢᱮᱱᱟᱜᱼᱟ᱾ ᱱᱚᱰᱮ ᱢᱮᱱᱫᱚ ᱱᱟᱭᱠᱮ ᱫᱚ ᱱᱟᱦᱟᱜ ᱵᱟᱵᱚᱱ ᱵᱚᱫᱚᱞ ᱫᱟᱲᱮᱭᱟᱜᱼᱟ ᱟᱵᱚ ᱛᱮᱫᱚ, ᱩᱱᱤ ᱫᱚ ᱵᱚᱸᱜᱟ ᱵᱩᱨᱩ ᱴᱷᱮᱱ ᱜᱮ ᱱᱟᱦᱟᱜ ᱵᱚᱱ ᱵᱟᱪᱷᱟᱣ ᱦᱚᱪᱚᱭᱮ ᱠᱟᱱᱟ᱾ ᱟᱨ ᱩᱱᱤ ᱵᱷᱮᱜᱮᱫ ᱟᱨ ᱡᱟᱦᱟᱸ ᱛᱤᱱᱟᱹᱜ ᱠᱚ ᱛᱟᱦᱮᱱᱟ ᱢᱟᱹᱡᱷᱤ, ᱯᱟᱨᱟᱱᱤᱠ, ᱜᱚᱰᱮᱛ, ᱱᱩᱠᱩ ᱠᱚᱫᱚ ᱱᱚᱣᱟ ᱥᱟᱞᱮ ᱨᱮ ᱵᱚᱫᱚᱞ ᱦᱚᱸ ᱦᱩᱭ ᱫᱟᱲᱮᱭᱟᱜᱼᱟ ᱱᱚᱣᱟ ᱢᱟᱜᱽ ᱥᱳᱲᱮ ᱡᱚᱢ ᱚᱠᱛᱚ ᱨᱮ ᱟᱨ ᱵᱟᱝ ᱱᱚᱣᱟ ᱡᱟᱦᱮᱨ ᱨᱮ᱾ ᱚᱱᱟ ᱞᱮᱠᱟᱛᱮ ᱟᱹᱰᱤᱜᱟᱱ ᱛᱷᱩᱛᱤ ᱵᱤᱱᱛᱤ ᱛᱟᱦᱮᱸ ᱞᱮᱱᱟ᱾ ᱡᱟᱦᱳ, ᱚᱱᱟ ᱛᱷᱩᱛᱤ ᱵᱤᱱᱛᱤ ᱯᱩᱨᱟᱹᱣ ᱛᱟᱭᱚᱢ ᱱᱟᱦᱟᱜ ᱱᱤᱛᱚᱜ ᱱᱚᱣᱟ ᱡᱷᱚᱨᱚᱱ ᱜᱷᱟᱹᱴᱤ ᱢᱟᱹᱡᱷᱤ ᱵᱟᱵᱟ ᱯᱟᱦᱴᱟ ᱠᱷᱚᱱ ᱱᱩᱠᱩ ᱡᱟᱦᱟᱸ ᱛᱤᱱᱟᱹᱜ ᱱᱚᱰᱮ ᱠᱚ ᱥᱮᱴᱮᱨ ᱠᱚ ᱛᱟᱦᱮᱸᱭᱟ, ᱯᱩᱲᱥᱟᱹ ᱢᱟᱹᱡᱷᱤ ᱵᱟᱵᱟ ᱥᱟᱶᱛᱮ ᱟᱠᱚᱨᱮᱱ ᱦᱚᱯᱚᱱ ᱠᱚ, ᱚᱱᱟ ᱥᱟᱶᱛᱮ ᱱᱚᱣᱟ ᱜᱚᱨᱟᱢ ᱨᱮᱱ ᱱᱚᱣᱟ ᱱᱩᱭ ᱢᱟᱹᱡᱷᱤ ᱨᱮᱱ ᱦᱚᱯᱚᱱ ᱠᱚ, ᱩᱱᱠᱩ ᱠᱚ ᱥᱟᱱᱟᱢ ᱠᱚᱜᱮ ᱱᱚᱰᱮ ᱱᱟᱦᱟᱜ ᱱᱤᱛᱚᱜ ᱢᱟᱱᱮ ᱜᱚᱰ ᱡᱚᱦᱟᱨ ᱠᱟᱛᱮ ᱱᱟᱦᱟᱜ ᱢᱟᱹᱱ ᱮᱢ ᱦᱩᱭᱮᱱᱟ᱾ ᱚᱱᱟ ᱥᱟᱶᱛᱮ ᱟᱵᱚ ᱪᱮᱫ ᱵᱚᱱ ᱢᱮᱛᱟᱜ ᱠᱟᱱᱟ, ᱚᱱᱟ ᱟᱵᱚ ᱞᱩᱛᱩᱨ ᱨᱮᱵᱚᱱ ᱨᱮᱵᱮᱫᱮᱫ ᱫᱚ, ᱚᱱᱟ ᱫᱚ ᱪᱮᱫ ᱵᱚᱱ ᱢᱮᱛᱟᱜ ᱠᱟᱱᱟ? ᱡᱟᱦᱳ ᱱᱚᱜᱼᱚᱭ ᱱᱚᱝᱠᱟ ᱯᱟᱱ ᱯᱩᱸᱜᱤ ᱞᱩᱛᱩᱨ ᱨᱮ ᱨᱮᱵᱮᱫ ᱠᱟᱛᱮ ᱥᱟᱱᱟᱢ ᱢᱟᱹᱡᱷᱤ ᱠᱚ ᱟᱨ ᱢᱟᱹᱡᱷᱤ ᱦᱚᱯᱚᱱ ᱠᱚ ᱢᱟᱹᱱ ᱪᱟᱞ ᱦᱩᱭᱮᱱᱟ᱾ ᱡᱟᱦᱳ, ᱟᱹᱰᱤ ᱪᱚᱨᱚᱠ ᱟᱵᱚᱣᱟᱜ ᱱᱚᱣᱟ ᱥᱟᱱᱛᱟᱲ ᱥᱟᱶᱛᱟ ᱥᱮ ᱟᱨ ᱵᱟᱝ ᱠᱷᱮᱨᱣᱟᱲ ᱥᱟᱶᱛᱟ ᱨᱮᱱᱟᱜ ᱟᱹᱨᱤᱪᱟᱹᱞᱤ ᱞᱮᱠᱟᱛᱮ ᱵᱚ ᱛᱟᱦᱮᱸ ᱦᱮᱡ ᱟᱠᱟᱱᱟ ᱟᱨ ᱱᱤᱛ ᱦᱚᱸ ᱚᱱᱟ ᱵᱚᱱ ᱵᱟᱧᱪᱟᱣ ᱫᱚᱦᱚᱭᱟ, ᱱᱚᱣᱟ ᱜᱮ ᱟᱸᱥ ᱛᱟᱦᱮᱱᱟ᱾ ᱟᱨ ᱱᱚᱣᱟ ᱫᱚ ᱱᱟᱦᱟᱜ ᱞᱤᱞᱜᱤᱨᱤ ᱢᱩᱞᱩᱠ ᱨᱮᱱᱟᱜ ᱱᱚᱣᱟ ᱡᱷᱚᱨᱚᱱ ᱜᱷᱟᱹᱴᱤ ᱡᱟᱦᱮᱨ ᱢᱟᱜᱽ ᱥᱚᱲᱮ ᱡᱚᱢ ᱨᱮᱱᱟᱜ ᱪᱤᱛᱟᱹᱨ ᱵᱚᱱ ᱧᱮᱞ ᱧᱟᱢᱮᱜᱼᱟ᱾ ᱡᱟᱦᱳ, ᱟᱵᱚ ᱫᱚ ᱱᱚᱣᱟ ᱠᱷᱮᱨᱣᱟᱲ ᱵᱤᱨᱟᱹᱫᱟᱹᱞᱤ ᱨᱮᱫᱚ ᱢᱤᱫ ᱫᱤᱱ ᱨᱮᱫᱚ ᱡᱟᱦᱮᱨ ᱵᱟᱝ ᱵᱚᱱ ᱵᱚᱸᱜᱟᱜᱼᱟ᱾ ᱟᱵᱚ ᱫᱚ ᱢᱟᱱᱮ ᱱᱚᱝᱠᱟ ᱟᱭᱢᱟ ᱫᱤᱱ ᱛᱟᱦᱮᱱᱟ, ᱚᱱᱟᱛᱮ ᱟᱵᱚᱨᱮᱱ ᱢᱟᱹᱡᱷᱤ ᱢᱟᱯᱟᱧᱡᱤ ᱠᱚᱦᱚᱸ ᱱᱚᱣᱟ ᱡᱟᱦᱮᱨ ᱠᱷᱚᱱ ᱦᱟᱱᱟ ᱡᱟᱦᱮᱨ, ᱦᱟᱱᱟ ᱡᱟᱦᱮᱨ ᱠᱷᱚᱱ ᱱᱟᱣᱟ ᱡᱟᱦᱮᱨ, ᱱᱚᱝᱠᱟ ᱦᱚᱸ ᱦᱤᱡᱩᱜ ᱥᱮᱱᱚᱜ ᱨᱮᱱᱟᱜ ᱢᱤᱫᱴᱟᱝ ᱛᱟᱠ ᱵᱚᱱ ᱮᱢᱟ ᱠᱚᱣᱟ᱾ ᱟᱨ ᱱᱚᱣᱟ ᱢᱟᱜᱽ ᱵᱚᱸᱜᱟ ᱴᱷᱟᱶ ᱠᱚᱨᱮ ᱜᱮ ᱟᱵᱚ ᱠᱷᱮᱨᱣᱟᱲ ᱵᱤᱨᱟᱹᱫᱟᱹᱞᱤ ᱨᱮ ᱢᱮᱱᱫᱚ ᱢᱟᱹᱡᱷᱤ ᱵᱷᱤᱛᱤᱨ ᱨᱮ ᱥᱮ ᱟᱨ ᱵᱟᱝ ᱯᱩᱲᱥᱟᱹ ᱥᱮ ᱟᱨ ᱵᱟᱝ ᱮᱢᱟᱱ ᱮᱴᱠᱮᱴᱚᱬᱮ ᱱᱚᱰᱮ ᱜᱮ ᱥᱟᱞᱟ ᱜᱚᱴᱟ ᱦᱩᱭᱩᱜᱼᱟ᱾ ᱱᱚᱣᱟ ᱴᱷᱟᱶ ᱠᱚᱨᱮ ᱜᱮ ᱞᱟᱹᱭ ᱞᱮᱠᱷᱟᱱ ᱚᱱᱟ ᱮᱴᱠᱮᱴᱚᱬᱮ ᱠᱚ ᱥᱟᱱᱟᱢ ᱯᱩᱲᱥᱟᱹ ᱢᱟᱹᱡᱷᱤ ᱛᱩᱞᱩᱡ ᱛᱮ ᱱᱚᱣᱟ ᱥᱟᱞᱟ ᱜᱚᱴᱟ ᱨᱮᱱᱟᱜ ᱦᱚᱸ ᱱᱚᱝᱠᱟᱱᱟᱜ ᱟᱵᱚᱱᱟᱜ ᱵᱮᱵᱚᱥᱛᱷᱟ ᱢᱮᱱᱟᱜᱼᱟ᱾ ᱟᱹᱰᱤ ᱱᱟᱯᱟᱭ ᱵᱮᱵᱚᱥᱛᱷᱟ, ᱢᱮᱱᱫᱚ ᱱᱚᱣᱟ ᱵᱮᱵᱚᱥᱛᱷᱟ ᱡᱟᱦᱳ ᱟᱵᱚᱱᱟᱜ ᱢᱟ ᱚᱱᱟ, ᱱᱚᱣᱟ ᱫᱚ ᱮᱱᱟᱝ ᱨᱮᱞᱤᱧ ᱞᱟᱹᱭ ᱠᱟᱜᱼᱟ, ᱱᱚᱣᱟ ᱫᱚ ᱟᱵᱚ ᱥᱮᱨᱢᱟ ᱨᱮᱱᱟᱜ ᱯᱩᱭᱞᱩ ᱥᱟᱞᱮ ᱛᱟᱵᱚᱱ ᱢᱟᱜᱽ ᱵᱚᱸᱜᱟ᱾ ᱱᱤᱭᱟᱹ ᱛᱟᱭᱚᱢ ᱱᱟᱦᱟᱜ ᱯᱷᱟᱹᱜᱩᱱ ᱵᱚᱸᱜᱟ ᱨᱮᱫᱚ ᱵᱟᱦᱟ ᱵᱚᱸᱜᱟ, ᱟᱨ ᱤᱱᱟᱹ ᱛᱟᱭᱚᱢ ᱱᱚᱣᱟ ᱢᱟᱜ ᱢᱚᱬᱮ ᱱᱚᱝᱠᱟ ᱦᱚᱸ ᱛᱟᱦᱮᱱ ᱠᱟᱱᱟ ᱥᱮᱨᱢᱟ ᱨᱮ᱾ ᱟᱨ ᱚᱱᱟ ᱥᱟᱶᱛᱮ ᱮᱢᱟᱱ ᱮᱢᱟᱱ ᱡᱟᱱᱛᱷᱟᱲ ᱠᱚ ᱮᱢᱟᱱ ᱠᱚ ᱵᱚᱸᱜᱟ ᱵᱩᱨᱩ ᱢᱟ ᱛᱟᱦᱮᱱ ᱠᱟᱱ ᱜᱮ ᱛᱟᱵᱚᱱᱟ᱾ ᱡᱟᱦᱳ, ᱟᱹᱰᱤ ᱪᱚᱨᱚᱠ ᱛᱮ ᱛᱮᱦᱮᱧᱟᱜ ᱱᱚᱣᱟ ᱢᱟᱜᱽ ᱥᱚᱲᱮ ᱡᱚᱢ ᱚᱠᱛᱚ ᱨᱮᱱᱟᱜ ᱜᱟᱞᱚᱪ ᱟᱹᱰᱤ ᱱᱟᱯᱟᱭ ᱛᱮ ᱪᱟᱵᱟᱭᱮᱱᱟ᱾ ᱢᱟ ᱛᱚᱵᱮ ᱥᱟᱱᱟᱢ ᱠᱚ ᱥᱟᱨᱦᱟᱣ ᱥᱟᱶᱛᱮ ᱢᱩᱪᱟᱹᱫ ᱨᱮ ᱤᱧᱟᱹᱜ ᱞᱟᱥᱟᱬᱦᱮᱫ ᱥᱟᱹᱜᱩᱱ ᱡᱚᱦᱟᱨ᱾